ᱱᱚᱣᱟ ᱠᱟᱱ ᱜᱮᱛᱟ ᱠᱚᱣᱟ ᱚᱲᱟᱜ, ᱱᱚᱣᱟ ᱠᱟᱱᱟ ᱚᱲᱟᱜ᱾ ᱚᱠᱟᱭᱮᱱᱟᱢ ᱢᱩᱱᱰᱨᱟᱹ ᱟᱡ ᱜᱚᱜᱚ? ᱩᱰᱩᱠ ᱞᱮᱱ ᱢᱮᱥᱮ᱾ ᱤᱭᱟ᱾ ᱭᱟᱣ ᱤᱧ ᱢᱮᱛᱟᱣᱤᱧᱟᱹ ᱭᱟ᱾ ᱵᱟᱢ ᱧᱮᱞ ᱴᱷᱤᱠᱤᱧ ᱠᱟᱱᱟ? ᱚᱠᱚᱭ ᱠᱟᱹᱱᱟᱹᱧ? ᱢᱩᱱᱰᱨᱟᱹ ᱟᱡ ᱵᱟᱵᱟ᱾ ᱛᱚᱵᱮ ᱟᱢ ᱢᱩᱱᱰᱨᱟᱹ ᱟᱡ ᱜᱚᱜᱚ ᱠᱟᱱ ᱜᱮᱭᱟᱢ ᱥᱮ? ᱦᱮᱸ? ᱫᱟᱞ ᱡᱟᱲᱟᱣ ᱢᱮᱭᱟ ᱞᱟᱝ᱾ ᱠᱚᱲᱟ ᱵᱟᱢ ᱧᱮᱞᱮ ᱠᱟᱱᱟ ᱪᱮᱫ ᱮ ᱪᱤᱠᱟᱹᱭᱮᱫᱟ? ᱵᱟᱢ ᱥᱟᱢᱵᱲᱟᱣ ᱤᱫᱤ ᱠᱟᱱ ᱛᱟᱢᱟ? ᱦᱮᱸ? ᱠᱚᱲᱟ? ᱛᱚᱵᱮ? ᱤᱧᱤᱡ ᱠᱚᱲᱟ ᱢᱟ ᱚᱲᱟᱜ ᱨᱮᱜᱮ ᱪᱚ ᱢᱮᱱᱟᱭ᱾ ᱚᱲᱟᱜ ᱨᱮ ᱢᱮᱱᱟᱭᱟ? ᱚᱠᱟᱨᱮ ᱜᱟᱹᱭ ᱜᱩᱯᱤᱢ ᱟᱢᱮᱢ ᱵᱷᱚᱨᱛᱤ ᱠᱟᱫᱮᱭᱟ ᱞᱟᱹᱭ ᱢᱮ? ᱦᱟᱱᱟ ᱴᱚᱞᱟ ᱨᱮ᱾ ᱦᱟᱱᱟ ᱴᱚᱞᱟ ᱨᱮ? ᱫᱩᱲᱩᱵ ᱢᱮᱭᱟ᱾ ᱵᱟᱹᱧ ᱫᱩᱲᱩᱵᱚᱜᱼᱟ᱾ ᱢᱩᱱᱰᱨᱤ ᱟᱡ ᱵᱟᱵᱟ, ᱫᱩᱲᱩᱵ ᱢᱮ᱾ ᱫᱩᱲᱩᱵᱚᱜ ᱞᱟᱹᱜᱤᱫ ᱵᱟᱹᱧ ᱦᱮᱡ ᱠᱟᱱᱟ, ᱫᱟᱫᱟᱞ ᱞᱟᱹᱜᱤᱫ ᱤᱧ ᱦᱮᱡ ᱠᱟᱱᱟ᱾ ᱪᱮᱫ ᱞᱟᱹᱜᱤᱫ? ᱪᱮᱫ ᱞᱟᱹᱜᱤᱫ? ᱪᱮᱫ ᱪᱤᱠᱟ ᱠᱮᱫᱟ ᱤᱧ ᱨᱮᱱ ᱠᱚᱲᱟ ᱫᱚ? ᱪᱮᱫ ᱪᱤᱠᱟ ᱠᱮᱫᱟ? ᱪᱮᱫ? ᱪᱤᱠᱟ ᱠᱮᱫᱟ ᱚᱱᱟᱜᱤᱧ ᱞᱟᱹᱭᱟᱢ ᱠᱟᱱᱟ᱾ ᱦᱮᱸ, ᱞᱟᱹᱭ ᱢᱮ᱾ ᱟᱞᱚᱢ ᱰᱟᱭᱞᱚᱜᱟ, ᱵᱩᱡᱷᱟᱹᱣ? ᱞᱟᱹᱭ ᱢᱮᱭᱟ᱾ ᱟᱞᱚᱢ ᱰᱟᱭᱞᱚᱜᱟ, ᱤᱧᱟᱹᱜ ᱠᱷᱩᱱ ᱜᱚᱨᱚᱢ ᱠᱟᱱ ᱛᱤᱧᱟ, ᱠᱷᱩᱱ᱾ ᱪᱤᱠᱟ ᱜᱚᱨᱚᱢᱮᱱ ᱛᱟᱢᱟᱭᱟ? ᱪᱤᱠᱟ ᱜᱚᱨᱚᱢᱮᱱ ᱛᱤᱧᱟ? ᱪᱮᱫ ᱭᱟ, ᱪᱚᱸᱫᱟ ᱞᱮᱫᱟᱢ? ᱟᱨᱦᱚᱸ ᱮᱴᱟᱜ ᱥᱮᱫ ᱟᱞᱚᱢ ᱨᱚᱲᱟ, ᱵᱩᱡᱷᱟᱹᱣ? ᱤᱧ ᱪᱮᱫ ᱞᱮᱠᱟ ᱤᱧᱟᱹᱜ ᱡᱤᱣᱤ ᱫᱷᱟᱠ ᱫᱷᱟᱠᱟᱜ ᱠᱟᱱ ᱛᱤᱧᱟ, ᱦᱮᱸ? ᱤᱧ ᱵᱟᱲᱟᱭᱟ, ᱤᱧ᱾ ᱪᱮᱫ ᱦᱮᱸ? ᱞᱟᱲᱟᱜ ᱠᱟᱱ ᱛᱟᱢᱟ? ᱪᱮᱫ ᱞᱟᱲᱟᱜ ᱠᱟᱱ ᱛᱤᱧᱟ? ᱪᱮᱫ ᱞᱟᱲᱟᱜ ᱠᱟᱱ ᱛᱤᱧᱟ? ᱡᱤᱞ᱾ ᱡᱤᱞ? ᱠᱚᱲᱟᱢ ᱫᱷᱟᱠ ᱫᱷᱟᱠᱟᱜ᱾ ᱟᱞᱚᱢ ᱢᱟᱡᱟᱠᱟ, ᱵᱩᱡᱷᱟᱹᱣ? ᱵᱟᱭ ᱵᱟᱵᱟ᱾ ᱢᱟᱡᱟᱠ ᱟᱞᱚᱢ ᱵᱩᱡᱷᱟᱹᱣᱟ᱾ ᱪᱮᱫ ᱮᱢ ᱨᱟᱸᱜᱟᱜ ᱠᱟᱱᱟ? ᱴᱷᱮᱸᱜᱟ ᱟᱛᱮᱢ ᱦᱮᱡ ᱟᱠᱟᱱ ᱫᱚ᱾ ᱟᱸᱡᱚᱢ ᱢᱮ᱾ ᱦᱮᱸ? ᱟᱸᱡᱚᱢ ᱢᱮ᱾ ᱟᱢ ᱨᱮᱱ ᱠᱚᱲᱟ ᱢᱩᱱᱰᱨᱟᱹ, ᱦᱮᱸ᱾ ᱤᱧ ᱨᱮᱱ ᱵᱤᱴᱤ ᱢᱩᱱᱰᱨᱤ, ᱪᱮᱫ ᱞᱮᱠᱟ ᱡᱤᱣᱤ ᱨᱮᱧ ᱟᱹᱭᱠᱟᱹᱣ ᱫᱟ ᱤᱧ ᱵᱟᱲᱟᱭᱟ, ᱤᱧ᱾ ᱪᱮᱫ ᱞᱮᱠᱟᱢ ᱟᱹᱭᱠᱟᱹᱣ ᱫᱟ? ᱪᱮᱫ ᱞᱮᱠᱟᱧ ᱟᱹᱭᱠᱟᱹᱣ ᱫᱟ? ᱪᱮᱫ ᱞᱮᱠᱟᱧ ᱟᱹᱭᱠᱟᱹᱣ ᱫᱟ? ᱪᱮᱫ ᱞᱮᱠᱟ? ᱟᱸᱡᱚᱢ ᱥᱟᱱᱟᱭᱮᱫ ᱢᱮᱭᱟ? ᱦᱮᱸ ᱭᱟ, ᱞᱟᱹᱭᱟᱹᱧ ᱢᱮ᱾ ᱢᱩᱱᱰᱨᱤ ᱟᱡ ᱵᱟᱵᱟ᱾ ᱟᱸᱡᱚᱢ ᱢᱮ᱾ ᱟᱢ ᱨᱮᱱ ᱤᱭᱟᱹ ᱢᱟᱨᱟᱲ ᱫᱚᱢ ᱟᱹᱜᱩ ᱟᱠᱟᱫᱟ᱾ ᱪᱮᱫ ᱞᱟᱹᱜᱤᱫ ᱭᱟ, ᱜᱚᱡᱤᱧᱟᱢ ᱥᱮ ᱪᱮᱫ? ᱜᱚᱡ ᱢᱤᱭᱟᱹᱧ, ᱵᱷᱚᱡᱽ ᱢᱤᱭᱟᱹᱧ᱾ ᱪᱮᱢ ᱵᱩᱡᱷᱟᱹᱣ ᱠᱮᱫᱟ? ᱮᱭ ᱭᱟ, ᱵᱚᱛᱚᱨ ᱦᱚᱪᱚᱭᱤᱫᱤᱧᱟᱢ᱾ ᱵᱚᱛᱚᱨᱚᱜ ᱠᱟᱱᱟᱢ? ᱧᱮᱞ ᱢᱮ, ᱟᱸᱡᱚᱢ ᱢᱮ, ᱟᱢ ᱨᱮᱱ ᱠᱚᱲᱟ ᱩᱱᱤ ᱢᱩᱱᱰᱨᱟᱹ ᱟᱨ ᱤᱧ ᱨᱮᱱ ᱠᱩᱲᱤ ᱩᱱᱤ ᱢᱩᱱᱰᱨᱤ, ᱩᱱᱤ ᱴᱷᱮᱱ ᱮ ᱪᱟᱞᱟᱣ ᱮᱱᱟ, ᱜᱟᱹᱭ ᱜᱩᱯᱤ, ᱜᱟᱹᱭ ᱜᱩᱯᱤ ᱠᱤᱱ ᱧᱟᱯᱟᱢ ᱮᱱᱟ᱾ ᱟᱨ ᱪᱮᱫ ᱦᱩᱭ ᱠᱟᱱᱟᱢ ᱵᱟᱲᱟᱭᱟ? ᱪᱮᱫ ᱭᱟ ᱦᱩᱭᱱᱟ? ᱪᱮᱫ ᱦᱩᱭᱱᱟ? ᱤᱧ ᱨᱮᱱ ᱵᱤᱴᱤ 3 ᱢᱟᱹᱦᱱᱟᱹ ᱢᱮᱱᱟᱭᱟ᱾ 3 ᱢᱟᱹᱦᱱᱟᱹ ᱤᱱᱟᱹᱜ ᱠᱟᱹᱴᱤᱡ? ᱵᱟᱢ ᱵᱩᱡᱷᱟᱹᱣ ᱫᱟᱲᱮᱭᱟᱜ ᱠᱟᱱᱟ? ᱪᱮᱫ ᱭᱟ? ᱟᱢ ᱜᱮᱢ ᱢᱮᱱᱫᱟ 3 ᱢᱟᱹᱦᱱᱟᱹ ᱢᱮᱱᱟᱭᱟ᱾ ᱚᱱᱟ ᱫᱚ ᱵᱟᱝ, ᱵᱟᱢ ᱵᱩᱡᱷᱟᱹᱣ ᱫᱟᱲᱮᱭᱟᱜ ᱠᱟᱱᱟ? ᱜᱚᱜᱚ ᱦᱚᱲ ᱠᱟᱱᱟᱢ ᱥᱮ ᱵᱟᱵᱟ ᱦᱚᱲ ᱠᱟᱱᱟᱢ, ᱵᱟᱢ ᱵᱩᱡᱷᱟᱹᱣ ᱫᱟᱲᱮᱭᱟᱜ ᱠᱟᱱᱟ? ᱮᱭᱟ, ᱱᱤᱛ ᱯᱮᱲᱟ ᱢᱮᱱᱟᱭᱟ᱾ ᱟᱨᱦᱚᱸᱢ ᱢᱟᱡᱟᱠ ᱫᱟ, ᱟᱨᱦᱚᱸᱢ ᱢᱟᱡᱟᱠ ᱫᱟ᱾ ᱟᱢ ᱜᱮᱢ ᱢᱮᱱᱫᱟ 3 ᱢᱟᱹᱦᱱᱟᱹ ᱢᱮᱱᱟᱭᱟ᱾ ᱤᱧ ᱨᱮ ᱢᱩᱱᱰᱨᱤ ᱢᱮᱱᱟᱭᱟ ᱛᱷᱮ, ᱩᱱᱤ ᱫᱚ 3 ᱢᱟᱹᱦᱱᱟᱹ ᱫᱚ ᱵᱟᱹᱱᱩᱭᱟ᱾ ᱟᱪᱪᱷᱟ, ᱛᱷᱚᱲᱟ ᱛᱷᱚᱲᱟ ᱜᱟᱹᱞᱛᱤ ᱠᱟᱱᱟ᱾ ᱵᱚᱞᱮ 3 ᱢᱟᱹᱦᱱᱟᱹ ᱩᱱᱤ ᱵᱷᱟᱹᱨᱛᱤ ᱦᱚᱲᱢᱚ ᱢᱮᱱᱟᱭᱟ᱾ ᱟᱜᱚᱜ ᱠᱟᱱᱟ ᱟᱢ ᱨᱮ ᱢᱩᱱᱰᱨᱟᱹ ᱟᱨ ᱤᱧ ᱨᱮ ᱢᱩᱱᱰᱨᱤ᱾ ᱤᱧ ᱞᱟᱹᱭᱟᱢ ᱠᱟᱱᱟ, ᱱᱤᱛᱚᱜ ᱛᱷᱟᱱᱟ ᱛᱮᱧ ᱪᱟᱞᱟᱜᱼᱟ ᱟᱨ ᱟᱢ ᱨᱮᱱ ᱠᱚᱲᱟᱧ ᱠᱮᱥ ᱟᱭᱟ᱾ ᱮᱢ ᱵᱩᱡᱷᱟᱹᱣ ᱠᱮᱫᱟ? ᱦᱮᱸ? ᱠᱮᱥ ᱟᱹᱭᱟᱹᱧ, ᱛᱚᱞ ᱦᱚᱪᱚᱭᱟᱹᱧ᱾ ᱛᱤᱸᱜᱩ ᱛᱷᱤᱨ ᱮᱱᱟᱢ ᱪᱮᱫᱟᱜ? ᱱᱤᱛᱚᱜ ᱪᱮᱫᱟᱜ ᱮᱢ ᱛᱤᱸᱜᱩ ᱛᱷᱤᱨ ᱮᱱᱟ? ᱦᱮᱸ? ᱮᱭᱟ! ᱮᱭᱟ, ᱮᱭᱟ, ᱪᱮᱫ? ᱟᱞᱚᱢ ᱠᱮᱥᱟᱹᱧᱟ᱾ ᱟᱢ ᱫᱚ ᱵᱟᱹᱧ ᱠᱮᱥᱟᱢᱟ, ᱟᱢ ᱨᱮᱱ ᱠᱚᱲᱟᱧ ᱠᱮᱥᱟᱭᱟ, ᱢᱩᱱᱰᱨᱟᱹ᱾ ᱩᱱᱤ ᱦᱚᱸ ᱟᱞᱚᱢ ᱠᱮᱥᱟᱭᱟ᱾ ᱪᱮᱫᱟᱜ ᱵᱟᱹᱧ ᱠᱮᱥᱟᱭᱟ? ᱟᱞᱚᱭᱟ᱾ ᱪᱮᱫᱟᱜ 3 ᱢᱟᱹᱦᱱᱟᱹ ᱠᱮᱫᱮ ᱛᱤᱧᱟ? ᱠᱤᱢᱤᱱᱤᱭᱟ, ᱠᱤᱢᱤ᱾ ᱠᱤᱢᱤᱱᱤᱭᱟᱢ? ᱦᱮᱸ᱾ ᱠᱤᱢᱤᱱᱤᱭᱟᱢ? ᱦᱳᱭ᱾ ᱟᱨ ᱤᱧ ᱫᱚᱢ ᱪᱤᱠᱟᱹᱭᱤᱧᱟ? ᱪᱤᱠᱟ ᱢᱮᱭᱟ? ᱵᱟᱞᱟ ᱢᱮᱭᱟ᱾ ᱢᱟᱭᱟ, ᱵᱟᱞᱟᱭᱤᱧᱟ᱾ ᱩᱱᱤ ᱫᱚ ᱠᱤᱢᱤᱱᱤᱭᱟ, ᱤᱧ ᱫᱚᱧ ᱵᱟᱞᱟᱭᱤᱧᱟ᱾ ᱟᱢ ᱴᱷᱮᱡ ᱫᱚ ᱵᱟᱹᱧ ᱯᱮᱲᱟᱜ, ᱵᱟᱝ, ᱯᱮᱲᱟᱜ ᱫᱚ ᱯᱮᱲᱟᱜ ᱦᱩᱭᱩᱜ ᱜᱮᱭᱟ, ᱱᱤᱛ ᱢᱟ ᱵᱷᱟᱹᱨᱛᱤ ᱦᱚᱲᱢᱚ ᱠᱟᱱᱟ᱾ ᱩᱱᱟᱹᱜ ᱨᱟᱸᱜᱟᱣ ᱨᱚᱲ ᱠᱟᱛᱮ ᱫᱚ ᱵᱟᱝ ᱦᱩᱭᱩᱜᱼᱟ᱾ ᱵᱟᱝ ᱦᱩᱭᱩᱜᱼᱟ, ᱡᱟᱦᱟᱸ ᱞᱮᱠᱟᱛᱮ ᱦᱮᱡ ᱫᱚᱧ ᱦᱮᱡ᱾ ᱚᱠᱟ ᱥᱮᱫ ᱪᱚᱧ ᱱᱤᱛᱚᱜ ᱪᱤᱠᱟᱹᱭᱟ? ᱱᱩᱭ ᱦᱚᱸ ᱦᱟᱹᱴᱤᱧ ᱦᱚᱲ, ᱤᱧ ᱦᱚᱸ ᱦᱟᱹᱴᱤᱧ ᱦᱚᱲ᱾ ᱵᱟᱞᱟ ᱥᱟᱠᱟᱣ ᱦᱩᱭᱩᱜ ᱠᱷᱟᱡ ᱫᱚᱢ ᱪᱤᱠᱟᱹᱭᱟ? ᱜᱤᱫᱽᱨᱟᱹ ᱢᱟᱠᱤᱱ ᱵᱟᱹᱲᱤᱡ ᱫᱚᱦᱚ ᱠᱮᱫ᱾ ᱦᱮᱸ, ᱟᱛᱟᱨ ᱠᱚ᱾ ᱦᱮᱸ ᱢᱟ, ᱦᱮᱸ, ᱦᱮᱸ, ᱦᱮᱸ ᱢᱟ, ᱵᱟᱞᱟᱭᱤᱧᱟᱢ᱾ ᱵᱟᱠᱷᱟᱡ ᱫᱚ ᱵᱟᱝ᱾ ᱛᱚᱵᱮ ᱴᱷᱤᱠ ᱜᱮᱭᱟ, ᱫᱮᱞᱟ ᱛᱚᱵᱮ ᱪᱟᱞᱟᱜ ᱢᱮ, ᱧᱮᱞ ᱟᱹᱜᱩᱭᱟᱢ᱾ ᱟᱨ ᱢᱚᱡᱽ ᱢᱚᱡᱽ ᱛᱮᱜᱮ ᱱᱤᱛ ᱢᱟ ᱜᱤᱫᱽᱨᱟᱹ ᱠᱤᱱ ᱵᱟᱹᱲᱤᱡ ᱠᱮᱫ, ᱵᱟᱯᱞᱟ ᱠᱟᱹᱠᱤᱱᱟᱞᱟᱝ᱾ ᱦᱮᱸᱭᱟ ᱫᱮᱞᱟ, ᱧᱮᱞ ᱦᱚᱧ ᱧᱮᱞᱮᱭᱟ᱾ ᱥᱟᱹᱨᱤ ᱵᱟ ᱱᱟᱥᱮᱢ ᱞᱟᱹᱭᱟᱹᱧ ᱠᱟᱱ, ᱴᱷᱮᱸᱜᱟᱣᱟᱱ ᱛᱮᱢ ᱦᱮᱡ ᱟᱠᱟᱱᱟ᱾ ᱟᱫᱚ ᱵᱟᱹᱧ ᱵᱚᱛᱚᱨ ᱦᱚᱪᱚ ᱞᱮᱢ ᱠᱷᱟᱡ ᱫᱚ᱾ ᱫᱮᱞᱟ, ᱫᱮᱞᱟᱧ ᱧᱮᱞᱮᱭᱟ᱾ ᱢᱩᱱᱰᱨᱟᱹ ᱟᱨ ᱢᱩᱱᱰᱨᱤ ᱜᱚᱲᱵᱚᱲ ᱠᱮᱫᱟ ᱠᱤᱱ᱾ ᱫᱮᱞᱟ᱾ ᱫᱮᱞᱟ᱾ ᱠᱟᱦᱟᱸ ᱨᱮ ᱛᱟᱱᱟ᱾ ᱦᱮᱡ ᱛᱤᱧ ᱛᱷᱟᱠᱟ ᱪᱟᱵᱟᱭᱮᱱᱟ᱾ ᱟᱫᱚ ᱱᱚᱛᱮ ᱨᱮ ᱜᱤᱛᱤᱡ ᱡᱤᱨᱟᱹᱜᱼᱟ᱾ ᱪᱟᱹᱴᱠᱤ ᱫᱚ ᱢᱤᱫᱴᱮᱡ ᱠᱚ ᱠᱚᱢᱲᱚ ᱠᱮᱫ ᱛᱤᱧᱟᱹ᱾ ᱟᱨ ᱱᱚᱜᱼᱚᱭ᱾ ᱥᱟᱱᱟᱢᱟᱜ ᱨᱮ ᱱᱮᱛᱟᱨ ᱫᱚ ᱠᱷᱚᱵᱽᱲᱚ ᱢᱮᱱᱟᱜ ᱠᱚᱣᱟ᱾ ᱪᱷᱟᱹᱴᱠᱤ, ᱜᱟᱹᱭ ᱰᱟᱝᱨᱟ, ᱜᱟᱹᱰᱤ, ᱥᱟᱭᱠᱮᱞ, ᱚᱱᱟ ᱠᱚ ᱠᱷᱚᱢᱲᱚᱜ ᱠᱟᱱ ᱛᱟᱦᱮᱱᱟ᱾ ᱟᱨ ᱛᱮᱦᱮᱧ ᱫᱚ ᱱᱩᱭ ᱫᱟᱫᱟᱣᱟᱜ ᱪᱷᱟᱹᱴᱠᱤ ᱠᱚ ᱠᱩᱢᱵᱽᱲᱩ ᱠᱮᱫᱟ᱾ ᱦᱮᱸ? ᱱᱚᱝᱠᱟ ᱡᱩᱛᱩᱜᱼᱟ? ᱦᱮᱸ? ᱡᱩᱛᱩᱜᱼᱟ? ᱮᱠᱟᱞ ᱵᱟᱝ ᱡᱩᱛᱩᱜᱼᱟ᱾ ᱡᱩᱛᱤ ᱥᱟᱵ ᱧᱟᱢ ᱠᱮᱫ ᱢᱮᱭᱟ ᱦᱚᱸᱰᱮ, ᱛᱚᱵᱮ ᱞᱟᱝ ᱦᱟᱱᱟ ᱯᱩᱨᱤ ᱛᱮᱞᱟᱝ ᱠᱳᱞᱚᱜ᱾ ᱦᱮᱸ, ᱟᱪᱪᱷᱟ, ᱜᱤᱛᱤᱡ ᱡᱤᱨᱟᱹᱣ ᱞᱮᱱ ᱜᱮ᱾ ᱦᱟᱭ ᱨᱮ, ᱡᱩᱨᱤ ᱛᱤᱧ, ᱚᱠᱟᱭᱮᱱᱟᱢ ᱡᱩᱨᱤ? ᱤᱧ ᱫᱚᱧ ᱵᱩᱞ ᱜᱤᱛᱤᱡ ᱮᱱᱟ᱾ ᱚᱠᱟ ᱨᱮ ᱪᱟᱞᱟᱣ ᱟᱠᱟᱱ, ᱚᱠᱟ ᱨᱮᱪᱚ, ᱟᱨ ᱱᱤᱛ ᱦᱚᱸ ᱵᱟᱭ ᱦᱤᱡᱩᱜ ᱠᱟᱱ ᱢᱟ᱾ ᱟᱨᱮ, ᱚᱠᱟ ᱨᱮ ᱵᱚᱱ ᱠᱟᱱ ᱪᱮᱫ ᱵᱩᱡᱷᱟᱹᱣ ᱥᱩᱡᱷᱟᱹᱣ ᱫᱚ ᱵᱟᱹᱱᱩᱜ ᱛᱟᱢ᱾ ᱦᱚᱲ ᱦᱚᱸᱢ ᱧᱮᱞᱮᱧ ᱠᱟᱱ ᱜᱮᱭᱟ ᱱᱚᱜᱼᱚ ᱱᱚᱝᱠᱟ᱾ ᱟᱨ ᱮᱠᱫᱚᱢ ᱚᱲᱟᱜ ᱨᱮᱜᱮ ᱵᱟᱭ ᱛᱟᱦᱮᱱ, ᱚᱠᱟ ᱨᱮᱪᱚᱭ ᱛᱟᱦᱮᱱ, ᱚᱠᱟ ᱨᱮᱪᱚ ᱵᱟᱝ᱾ ᱚᱱᱟ ᱨᱮ ᱩᱰᱩᱝ ᱠᱟᱱᱟ, ᱦᱟᱯᱳᱭ ᱧᱮᱞ ᱟᱹᱜᱩ ᱞᱟᱭ ᱜᱮ, ᱚᱠᱟ ᱥᱮᱫ ᱥᱮᱱ ᱠᱟᱱᱟ᱾ ᱚᱠᱟ ᱜᱮᱧ ᱧᱮᱞᱮ ᱠᱟᱱ, ᱚᱠᱟ ᱨᱮ ᱜᱤᱛᱤᱡ ᱠᱟᱱ᱾ ᱪᱮᱫ ᱜᱤᱛᱤᱡ ᱠᱟᱱ ᱱᱚᱛᱮ ᱨᱮᱫᱚ? ᱦᱮᱸ? ᱵᱮᱨᱮᱫ ᱢᱮ᱾ ᱪᱮᱫ ᱮᱢ ᱜᱤᱛᱤᱡ ᱠᱟᱱᱟ? ᱚᱠᱚᱭ ᱯᱮ ᱦᱚᱦᱚᱭ ᱫᱟ? ᱚᱠᱚᱭ ᱦᱚᱦᱚᱭ ᱫᱟ? ᱤᱧ ᱦᱚᱦᱚᱭ ᱫᱟ᱾ ᱚᱠᱚᱭ ᱦᱚᱦᱚ ᱟᱢᱟ ᱮᱴᱟᱜ ᱦᱚᱲ ᱫᱚ? ᱵᱮᱨᱮᱫ ᱮᱢ ᱥᱮ ᱵᱟᱝ? ᱟᱢ ᱫᱚ ᱠᱷᱟᱹᱞᱤ ᱦᱟᱺᱰᱤ ᱜᱮᱢ ᱧᱩ ᱵᱟᱲᱟᱭᱟ, ᱦᱮᱸ? ᱦᱟᱺᱰᱤ ᱜᱮᱢ ᱧᱩ ᱵᱟᱲᱟᱭᱟ ᱟᱢ ᱫᱚ? ᱟᱫᱚ ᱦᱮᱸ? ᱧᱮᱞ ᱫᱚ ᱵᱟᱹᱧ ᱧᱮᱞᱟᱢ ᱠᱷᱟᱡ ᱪᱤᱠᱟ ᱠᱟᱛᱮ ᱤᱧ ᱟᱹᱜᱩ ᱠᱮᱫ ᱢᱮᱭᱟ, ᱦᱮᱸ? ᱟᱹᱜᱩ ᱠᱮᱫ ᱢᱮᱭᱟ᱾ ᱟᱨ ᱵᱟᱢ ᱧᱮᱞᱮᱧ ᱠᱟᱱᱟ ᱱᱚᱜᱼᱚᱭ ᱱᱚᱝᱠᱟ? ᱟᱨ ᱟᱢ ᱫᱚᱢ ᱫᱟᱬᱟ ᱵᱟᱲᱟᱭ ᱠᱟᱱᱟ? ᱵᱮᱜᱚᱨ ᱧᱮᱞ ᱛᱮᱜᱮᱧ ᱵᱟᱰᱟᱭᱟ, ᱦᱮᱸ? ᱟᱢ ᱫᱚ ᱠᱷᱟᱹᱞᱤ ᱦᱟᱺᱰᱤ ᱜᱮ ᱧᱩ ᱵᱟᱲᱟᱭ ᱢᱮ᱾ ᱛᱚᱵᱮ? ᱛᱚᱵᱮ ᱛᱚᱵᱮ ᱠᱟᱱᱟ᱾ ᱪᱮᱫ ᱧᱩ ᱵᱟᱲᱟᱭᱟ? ᱧᱩ ᱵᱟᱲᱟᱭᱟ᱾ ᱦᱮᱸ? ᱟᱫᱚ ᱦᱟᱺᱰᱤ ᱜᱮ, ᱦᱟᱺᱰᱤ ᱜᱮ᱾ ᱪᱮᱫ ᱧᱩ ᱵᱟᱲᱟᱭᱟ? ᱟᱫᱚ ᱪᱮᱫ ᱦᱟᱺᱰᱤ ᱫᱚᱢ ᱧᱩ ᱵᱟᱲᱟᱭᱮᱫᱟ? ᱪᱮᱫ ᱧᱩ ᱵᱟᱲᱟᱭᱟ? ᱥᱤᱧ ᱪᱚ ᱧᱤᱫᱟᱹ ᱪᱚ ᱦᱟᱹᱥᱩ ᱮᱦᱚᱵ ᱚᱱ ᱜᱮ᱾ ᱛᱚᱵᱮ ᱟᱨ ᱟᱢ ᱢᱟ ᱱᱚᱝᱠᱟ ᱵᱩᱞ ᱟᱨ ᱵᱩᱞᱮᱢ ᱛᱟᱦᱮᱱ᱾ ᱟᱢ ᱫᱚ ᱵᱩᱡᱷᱟᱹᱣ ᱥᱩᱡᱷᱟᱹᱣ ᱫᱚ ᱵᱟᱹᱱᱩᱜ ᱛᱟᱢᱟ ᱱᱟᱥᱮ ᱦᱚᱸ᱾ ᱟᱞᱚᱢ ᱫᱷᱟᱢᱠᱟᱣ ᱤᱧᱟ, ᱦᱮᱸ? ᱫᱷᱟᱢᱠᱟᱣ ᱤᱧᱟ᱾ ᱪᱮᱞᱮ? ᱟᱡ ᱵᱚᱞᱮ ᱦᱟᱺᱰᱤ ᱧᱩ ᱠᱟᱛᱮ ᱯᱷᱩᱴᱟᱹᱣ ᱢᱮᱭᱟ᱾ ᱪᱮᱞᱮ ᱢᱮᱱᱟᱜ ᱠᱚᱛᱟᱢᱟ, ᱦᱮᱸ? ᱪᱤᱞᱤ ᱦᱮᱱᱟᱜ ᱠᱚᱛᱤᱧᱟ? ᱟᱨ ᱟᱢ ᱨᱮᱱ ᱫᱚ ᱪᱤᱞᱤ ᱦᱮᱱᱟᱜ ᱠᱚᱛᱟᱢᱟ? ᱵᱟᱵᱟ᱾ ᱪᱤᱞᱤ ᱵᱟᱹᱱᱩᱜ ᱠᱚᱛᱤᱧ? ᱤᱧ ᱵᱟᱵᱟ ᱫᱚ ᱪᱤᱞᱤ ᱠᱟᱱᱟᱭ? ᱱᱚᱝᱠᱟᱢ ᱨᱚᱲ ᱯᱟᱨᱚᱢ ᱤᱧᱟ? ᱨᱚᱲ ᱯᱟᱨᱚᱢ ᱠᱟᱛᱮ ᱪᱤᱠᱟᱹᱭᱟ? ᱵᱟᱹᱧ ᱨᱚᱲ ᱯᱟᱨᱚᱢᱟ᱾ ᱟᱢ ᱜᱮ᱾ ᱦᱮᱸ? ᱟᱢ ᱜᱮ ᱵᱚᱞᱮ, ᱟᱢ ᱜᱮ᱾ ᱞᱟᱡ ᱠᱟᱛᱮᱢ ᱩᱫᱩᱜ ᱟᱹᱧ ᱠᱟᱱᱟ, ᱦᱮᱸ? ᱞᱟᱡ ᱠᱟᱛᱮᱢ ᱩᱫᱩᱜ ᱟᱹᱧ ᱠᱟᱱᱟ᱾ ᱤᱧ ᱪᱮᱫ ᱵᱟᱹᱧ ᱫᱟᱲᱮᱭᱟᱜ ᱠᱟᱱᱟ᱾ ᱤᱧ ᱪᱟᱹᱴᱠᱤ ᱜᱮ᱾ ᱪᱟᱹᱴᱠᱤ ᱟᱢ ᱜᱮ ᱴᱷᱤᱠᱮᱢ ᱠᱩᱢᱵᱽᱲᱩ ᱠᱟᱜᱼᱟ᱾ ᱴᱷᱤᱠ ᱟᱢ ᱠᱩᱢᱵᱽᱲᱩ ᱠᱟᱜᱼᱟ᱾ ᱤᱧ ᱠᱩᱢᱵᱽᱲᱩ ᱠᱟᱜᱼᱟ ᱪᱟᱹᱴᱠᱤ? ᱪᱟᱹᱴᱠᱤ ᱠᱩᱢᱵᱽᱲᱩ ᱠᱟᱫᱟ? ᱦᱮᱸ? ᱚᱱᱮ ᱟᱢ ᱴᱷᱮᱱ᱾ ᱤᱧ ᱴᱷᱮᱱ? ᱱᱚᱣᱟ ᱢᱟ ᱱᱤᱛᱚᱜ ᱛᱤ ᱠᱷᱚᱱ ᱨᱮᱡ ᱠᱟᱜ ᱢᱮ᱾ ᱟᱨ ᱢᱤᱫ ᱡᱟᱭᱜᱟ ᱨᱮᱜᱮᱢ ᱢᱩᱨᱟᱹᱲ ᱠᱟᱜ᱾ ᱟᱨ ᱢᱤᱫᱴᱮᱱ ᱮᱢ ᱥᱟᱵ ᱠᱟᱜ᱾ ᱤᱧ ᱵᱚᱞᱮ ᱪᱟᱹᱴᱠᱤ ᱨᱮᱡ ᱠᱟᱜ ᱢᱮᱭᱟ ᱤᱧ᱾ ᱤᱧ ᱜᱮᱢ ᱦᱮᱸ? ᱯᱷᱟᱫᱮᱧᱟ, ᱦᱮᱸ? ᱫᱟᱞ ᱵᱟᱠᱷᱟᱡ ᱪᱤᱠᱟᱹ ᱢᱮᱭᱟ? ᱵᱟᱹᱧ ᱫᱟᱞ ᱢᱮᱭᱟ, ᱵᱟᱹᱧ ᱫᱟᱞ, ᱵᱟᱹᱧ ᱫᱟᱞ ᱛᱟᱢᱟ᱾ ᱵᱚᱞᱮ᱾ ᱦᱟᱯᱮ, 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 ᱦᱟᱯᱮ᱾ ᱜᱚ, ᱠᱷᱚᱡᱤᱧᱟᱢ ᱥᱮ ᱪᱮᱫ, ᱦᱮᱸ? ᱠᱷᱚᱡᱤᱧᱟᱢ ᱥᱮ ᱪᱮᱫ? ᱦᱮᱸ? ᱠᱩᱞ ᱦᱚᱲ ᱫᱚ ᱛᱤᱱᱟᱹᱜ ᱮᱢ ᱛᱷᱟᱞᱮᱜᱼᱟ, ᱦᱮᱸ? ᱦᱮᱸ? ᱵᱟᱵᱟ᱾ ᱳᱭ ᱵᱤᱴᱤ᱾ ᱚᱠᱟᱭᱱᱟᱢ ᱵᱟ? ᱦᱮᱡ ᱱᱟᱹᱧ᱾ ᱦᱮᱡ ᱮᱱᱟᱢ ᱵᱤᱴᱤ? ᱦᱮᱸ᱾ ᱦᱮᱸ ᱢᱟ, ᱪᱟᱞᱟᱜ ᱠᱟᱹᱱᱟᱹᱧ, ᱫᱩᱲᱩᱵ ᱡᱤᱨᱟᱹᱣ ᱦᱟᱛᱟᱲᱚᱜ ᱢᱮ᱾ ᱱᱚᱜᱼᱚ ᱱᱚᱛᱮᱧ ᱦᱮᱡ ᱠᱟᱱᱟ ᱵᱤᱴᱤ ᱢᱤᱫ ᱜᱷᱟᱹᱲᱤ᱾ ᱪᱤᱠᱟᱹᱱᱟ ᱵᱤᱴᱤ? ᱦᱟᱯᱮ, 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 ᱟᱞᱚᱢ ᱨᱟᱜᱟ, ᱪᱟᱞᱟᱜ ᱠᱟᱹᱱᱟᱹᱧ, ᱪᱟᱞᱟᱜ ᱠᱟᱹᱱᱟᱹᱧ ᱵᱤᱴᱤ᱾ ᱟᱞᱚᱢ ᱨᱟᱜᱟ᱾ ᱤᱥ, ᱦᱟᱨᱮ, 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 ᱦᱟᱨᱮ᱾ ᱪᱟᱞᱟᱜ ᱠᱟᱹᱱᱟᱹᱧ, ᱦᱟᱯᱮ, ᱦᱟᱯᱮ ᱵᱤᱴᱤ᱾ ᱦᱮᱸ, ᱦᱟᱯᱮ, ᱦᱟᱯᱮ᱾ ᱪᱤᱠᱟᱹᱭᱱᱟᱢ ᱢᱤᱨᱩ, ᱪᱤᱠᱟᱹᱭᱱᱟᱢ, ᱪᱤᱠᱟᱹᱭᱱᱟᱢ? ᱦᱮᱸ? ᱪᱤᱠᱟᱹᱭᱱᱟᱢ? ᱡᱟᱶᱟᱭᱮ ᱫᱟᱞ ᱠᱤᱫᱤᱧᱟ᱾ ᱡᱟᱶᱟᱭ ᱫᱟᱞ ᱠᱮᱫ ᱢᱮᱭᱟ? ᱦᱮᱸ᱾ ᱢᱮᱛᱟᱹᱧ ᱠᱟᱱᱟ, "ᱟᱢ ᱨᱮᱱ ᱫᱚ ᱪᱤᱞᱤ ᱦᱚᱸ ᱵᱟᱹᱱᱩᱜ ᱠᱚᱛᱟᱢᱟ᱾" ᱠᱚᱴᱷᱤᱱ ᱵᱤᱴᱤ ᱵᱟᱭ ᱧᱮᱞ ᱠᱟᱫᱤᱧᱟ ᱵᱚᱞᱮ ᱤᱧ ᱫᱚ᱾ ᱦᱮᱸ? ᱚᱱᱠᱟ ᱢᱮᱛᱟᱹᱧ ᱠᱟᱱᱟᱭ ᱢᱟ᱾ ᱦᱟᱺᱰᱤ ᱧᱩ ᱠᱟᱛᱮ ᱦᱤᱡᱩᱜ ᱠᱟᱱᱟ, ᱟᱨᱮ ᱡᱷᱚᱜᱽᱲᱟ ᱟᱹᱫᱤᱧᱟ, ᱟᱨᱮ ᱫᱟᱞᱮᱧ ᱠᱟᱱᱟ᱾ ᱢᱮᱛᱟᱹᱧ ᱠᱟᱱᱟ, "ᱟᱢ ᱨᱮᱱ ᱫᱚ ᱪᱤᱞᱤ ᱦᱮᱱᱟᱜ ᱠᱚᱛᱟᱢᱟ, ᱪᱤᱞᱤ ᱦᱚᱸ ᱵᱟᱹᱱᱩᱜ ᱠᱚᱛᱟᱢᱟ", ᱚᱱᱠᱟ ᱟᱹᱧ ᱠᱟᱱᱟᱭ᱾ ᱟᱞᱚᱢ ᱨᱟᱜᱟ ᱵᱤᱴᱤ, ᱟᱞᱚᱢ ᱨᱟᱜᱟ᱾ ᱤᱧᱟᱹᱜ ᱡᱤᱣᱤᱢ ᱞᱚ ᱦᱚᱪᱚᱭᱮᱫ ᱠᱟᱱᱟ ᱵᱤᱴᱤ᱾ ᱟᱢ ᱜᱚᱜᱚ ᱦᱚᱸ ᱵᱟᱹᱱᱩᱭᱟ᱾ ᱟᱞᱚᱢ ᱨᱟᱜᱟ ᱵᱤᱴᱤ᱾ ᱢᱟ ᱤᱧ ᱡᱟᱶᱟᱭᱤᱧ ᱵᱩᱡᱷᱟᱹᱣᱮᱭᱟ᱾ ᱧᱮᱞ ᱢᱮ ᱵᱤᱴᱤ, ᱤᱧ ᱫᱚ ᱟᱹᱰᱤ ᱟᱹᱰᱤ ᱨᱟᱸᱜᱟᱧ ᱵᱩᱡᱷᱟᱹᱣᱮᱫ ᱠᱟᱱᱟ᱾ ᱡᱟᱶᱟᱭ ᱱᱚᱝᱠᱟ ᱮᱜᱮᱨᱮᱫ ᱢᱮᱭᱟ, ᱱᱚᱝᱠᱟᱭ ᱫᱟᱞᱮᱫ ᱢᱮᱭᱟ, ᱦᱟᱺᱰᱤ ᱧᱩᱭᱮᱫᱟ᱾ ᱵᱟᱭ ᱵᱟᱰᱟᱭ ᱠᱟᱫᱤᱧᱟ᱾ ᱦᱟᱯᱮ, ᱴᱷᱤᱠ ᱜᱮᱭᱟ, ᱪᱟᱞᱟᱜ ᱠᱟᱹᱱᱟᱹᱧ᱾ ᱩᱱᱤ ᱵᱟᱞᱟᱧ ᱮᱨᱟ ᱱᱚᱝᱠᱟᱧ ᱮᱜᱮᱨᱮᱭᱟ ᱵᱟᱝ, ᱱᱚᱝᱠᱟ ᱟᱢᱨᱮᱱ ᱦᱚᱯᱚᱱᱮᱢ ᱥᱤᱠᱷᱟᱹᱣ ᱠᱟᱫᱮᱭᱟ, ᱟᱹᱰᱤ ᱵᱟᱹᱲᱤᱡ ᱤᱧ ᱮᱜᱮᱨᱮᱭᱟ᱾ ᱵᱟᱞᱟᱧ ᱮᱨᱟ ᱫᱚ ᱩᱱᱤ ᱫᱚ ᱟᱞᱚᱢ ᱮᱜᱮᱨᱮᱭᱟ, ᱟᱢᱨᱮᱱ ᱫᱚ᱾ ᱩᱱᱤ ᱫᱚ ᱡᱟᱶᱟᱭᱮ ᱫᱳᱥ ᱠᱟᱫᱟ, ᱩᱱᱤ ᱦᱟᱱᱦᱟᱨᱤᱧ ᱫᱚ ᱪᱮᱫ ᱦᱚᱸ ᱵᱟᱭ ᱫᱳᱥ ᱠᱟᱫᱟ᱾ ᱩᱱᱤ ᱫᱚ ᱟᱞᱚᱢ ᱢᱮᱛᱟᱭᱟ, ᱡᱟᱶᱟᱭ ᱜᱮ ᱮᱜᱮᱨᱮᱢ ᱟᱢ ᱫᱚ᱾ ᱦᱮᱸ ᱵᱤᱴᱤ, ᱱᱚᱣᱟ ᱢᱟ ᱴᱷᱤᱠ ᱢᱟ ᱴᱷᱤᱠ ᱜᱮᱢ ᱢᱮᱱᱮᱫ ᱠᱟᱱᱟ᱾ ᱡᱩᱫᱤ ᱡᱟᱶᱟᱭ ᱫᱳᱥ ᱟᱠᱟᱫᱟ ᱟᱨ ᱵᱟᱞᱟᱧ ᱮᱨᱟᱧ ᱮᱜᱮᱨᱮᱭᱟ, ᱱᱚᱣᱟ ᱢᱟ ᱴᱷᱤᱠ ᱢᱟ ᱵᱟᱝ ᱦᱩᱭᱩᱜᱼᱟ᱾ ᱟᱹᱰᱤ ᱦᱚᱲᱤᱧ ᱧᱮᱞ ᱟᱠᱟᱫ ᱠᱚᱣᱟ ᱥᱟᱹᱨᱤᱜᱮ ᱵᱤᱴᱤ, ᱡᱩᱨᱤ ᱯᱟᱹᱨᱤ ᱠᱚ ᱡᱷᱚᱜᱽᱲᱟᱜᱼᱟ, ᱪᱮᱫ ᱪᱚ ᱵᱟᱠᱚ ᱡᱩᱛᱩᱜᱼᱟ, ᱢᱮᱱᱠᱷᱟᱱ ᱚᱱᱟ ᱥᱟᱶᱛᱮ ᱵᱟᱞᱟᱭ ᱦᱚᱸᱠᱚ ᱡᱷᱚᱜᱽᱲᱟᱜ ᱟᱠᱚ᱾ ᱟᱨ ᱱᱚᱝᱠᱟ ᱦᱚᱸᱧ ᱮᱜᱮᱨ ᱤᱧ ᱟᱸᱡᱚᱢ ᱟᱠᱟᱫ ᱠᱚᱣᱟ, ᱪᱮᱫ ᱠᱤ, ᱱᱚᱝᱠᱟ ᱦᱚᱸᱠᱚ ᱢᱮᱱᱟ, ᱵᱚᱞᱮ, ᱦᱟᱱᱦᱟᱨ ᱛᱮ ᱵᱩᱲᱦᱤ ᱠᱤᱢᱤᱱ ᱛᱮ ᱱᱚᱝᱠᱟᱭ ᱮᱜᱮᱨᱮᱭᱟ, ᱢᱮᱱᱟᱭ, "ᱱᱚᱝᱠᱟ ᱜᱮ ᱟᱢ ᱜᱚᱜᱚᱭ ᱥᱤᱠᱷᱟᱹᱣ ᱟᱠᱟᱫ ᱢᱮᱭᱟ?" ᱱᱚᱝᱠᱟ ᱮᱜᱮᱨ ᱫᱚ ᱵᱟᱝ ᱴᱷᱤᱠᱟ᱾ ᱟᱵᱮᱱ ᱡᱟᱶᱟᱭ ᱛᱟᱵᱮᱱ ᱵᱮᱱ ᱡᱩᱛᱩᱜ ᱠᱟᱱᱟ ᱟᱨ ᱵᱟᱞᱟᱧ ᱮᱨᱟ ᱤᱧᱤᱧ ᱡᱷᱚᱜᱽᱲᱟᱭᱟ, ᱱᱚᱣᱟ ᱫᱚ ᱴᱷᱤᱠ ᱫᱚ ᱵᱟᱝ ᱠᱟᱱᱟ᱾ ᱚᱱᱠᱟ ᱠᱚ ᱡᱷᱚᱜᱽᱲᱟᱜ ᱠᱟᱱᱛᱮ, ᱵᱟᱞᱟᱭᱟ ᱠᱚ ᱡᱷᱚᱜᱽᱲᱟᱜ ᱠᱟᱱᱛᱮ, ᱟᱹᱰᱤ ᱦᱚᱲ ᱵᱟᱯᱞᱟ ᱠᱚ ᱛᱚᱯᱟᱜ ᱠᱮᱫᱟ ᱠᱚ, ᱥᱮ ᱵᱟᱝ? ᱵᱟᱯᱞᱟ ᱠᱚ ᱛᱚᱯᱟᱜ ᱠᱮᱫᱟ, ᱪᱷᱟᱰᱟ ᱪᱷᱟᱰᱤᱜ ᱠᱟᱱᱟ ᱠᱚ᱾ ᱠᱩᱲᱤ ᱠᱚᱲᱟ ᱠᱩᱥᱤ ᱨᱟᱹᱡᱤ ᱠᱤᱱ ᱛᱟᱦᱮᱱ ᱠᱟᱱᱟ, ᱠᱩᱲᱤ ᱠᱚᱲᱟ ᱠᱩᱥᱤ ᱨᱟᱹᱡᱤ ᱠᱤᱱ ᱛᱟᱦᱮᱱ ᱠᱟᱱᱟ, ᱟᱨ ᱵᱟᱞᱟᱭᱟ ᱵᱟᱠᱚ ᱡᱩᱛᱩᱜᱼᱟ᱾ ᱱᱚᱣᱟ ᱫᱚ ᱵᱟᱝ ᱡᱩᱛᱩᱜᱼᱟ, ᱚᱱᱠᱟ ᱫᱚ ᱵᱟᱝ ᱡᱩᱛᱩᱜᱼᱟ᱾ ᱵᱟᱝ, ᱡᱟᱶᱟᱭ ᱜᱟᱹᱞᱛᱤ ᱠᱟᱱ ᱠᱷᱟᱡ ᱡᱟᱶᱟᱭ ᱥᱟᱢᱡᱷᱟᱣ ᱵᱩᱡᱷᱟᱹᱣ ᱮᱭᱟ᱾ ᱡᱩᱫᱤ ᱵᱟᱭ ᱥᱟᱢᱡᱷᱟᱣ ᱵᱩᱡᱷᱟᱹᱜ ᱠᱷᱟᱡ, ᱵᱟᱨ ᱦᱚᱲ ᱜᱟᱱᱤᱧ ᱦᱚᱦᱚ ᱟᱠᱚᱣᱟ ᱟᱨ ᱩᱱᱤ ᱞᱮ ᱥᱟᱢᱡᱷᱟᱣ ᱵᱩᱡᱷᱟᱹᱣ ᱮᱭᱟ᱾ ᱟᱞᱚᱢ ᱵᱷᱟᱵᱽᱱᱟ ᱵᱤᱴᱤ, ᱟᱞᱚᱢ ᱵᱷᱟᱵᱽᱱᱟ, ᱟᱢ ᱵᱟᱵᱟ ᱢᱮᱱᱟᱹᱧᱟ᱾ ᱴᱷᱤᱠ ᱜᱮᱭᱟ, ᱡᱤᱣᱤ ᱨᱟᱲᱮᱡ ᱵᱟᱲᱟ ᱠᱟᱛᱮ ᱟᱨ ᱡᱟᱶᱟᱭ ᱱᱟᱦᱟᱜ ᱯᱟᱸᱡᱟᱭ ᱦᱤᱡᱩᱜ ᱜᱮᱭᱟ᱾ ᱟᱨ ᱡᱩᱫᱤ ᱵᱟᱭ ᱦᱤᱡᱩᱜᱼᱟ, ᱱᱤᱛᱚᱜ ᱱᱚᱝᱠᱟ ᱢᱮᱱᱟᱢᱟ, ᱵᱟᱭ ᱦᱤᱡᱩᱜ ᱠᱷᱟᱡ ᱤᱧ ᱜᱤᱧ ᱪᱟᱞᱟᱜᱼᱟ ᱟᱨ ᱵᱟᱞᱟᱝ ᱮᱨᱟ ᱴᱷᱮᱱᱤᱧ ᱜᱟᱞᱢᱟᱨᱟᱣᱟ᱾ ᱟᱨ ᱡᱟᱹᱱᱤᱡ ᱦᱩᱭ ᱫᱟᱲᱮᱭᱟᱜᱼᱟ ᱵᱟᱞᱟᱝ ᱮᱨᱟ ᱦᱚᱸᱭ ᱦᱤᱡᱩᱜᱼᱟ ᱯᱟᱸᱡᱟ᱾ ᱯᱟᱥᱮᱡ ᱩᱱᱤ ᱡᱟᱶᱟᱭ ᱤᱫᱤ ᱠᱟᱱ ᱥᱮ ᱩᱱᱤ ᱯᱟᱥᱮᱡ ᱮ ᱢᱮᱱᱮᱫ ᱠᱟᱱ ᱦᱚᱧᱦᱟᱨᱤᱧ ᱯᱟᱥᱮᱡ ᱪᱮᱫ ᱮ ᱢᱮᱛᱟᱹᱧ, ᱩᱱᱤ ᱵᱟᱭ ᱦᱤᱡᱩᱜ ᱠᱷᱟᱡ ᱠᱚᱢ ᱥᱮ ᱠᱚᱢ ᱦᱟᱱᱦᱟᱨ ᱢᱮ ᱫᱚᱭ ᱦᱤᱡᱩᱜ ᱜᱮᱭᱟ ᱛᱚ᱾ ᱴᱷᱤᱠ ᱜᱮᱭᱟ, ᱟᱞᱚᱢ ᱵᱷᱟᱵᱽᱱᱟᱜᱼᱟ᱾ ᱢᱟ ᱱᱟᱦᱟᱜ ᱩᱱᱤ ᱡᱟᱶᱟᱭ ᱫᱚᱧ ᱥᱟᱢᱡᱷᱟᱣ ᱵᱩᱡᱷᱟᱹᱣᱮᱭᱟ᱾ ᱟᱨ ᱟᱪᱪᱷᱟ, ᱵᱟᱞᱟᱝ ᱮᱨᱟ ᱦᱚᱧ ᱢᱮᱛᱟᱣᱟᱭᱟ ᱢᱚᱡᱽ ᱢᱚᱡᱽ ᱛᱮ, ᱵᱚᱞᱮ ᱦᱮᱸᱫᱟ ᱦᱳ, ᱵᱚᱞᱮ ᱛᱷᱚᱲᱟ ᱜᱟᱱ ᱧᱮᱞ ᱧᱚᱜ ᱠᱤᱱ ᱵᱮᱱ, ᱧᱮᱞ ᱧᱚᱜ ᱠᱤᱱ ᱯᱮ ᱮᱱᱛᱮ, ᱪᱮᱫᱟᱜ ᱱᱚᱝᱠᱟ ᱡᱷᱚᱜᱽᱲᱟ ᱛᱟᱯᱟᱢ ᱫᱚ ᱵᱟᱝ ᱦᱩᱭᱩᱜᱼᱟ, ᱱᱚᱜᱼᱚ ᱱᱚᱝᱠᱟ ᱟᱢ ᱦᱚᱸ ᱢᱮᱱᱟᱜ ᱢᱮᱭᱟ᱾ ᱟᱨ ᱵᱤᱴᱤ ᱱᱚᱰᱮ ᱟᱵᱚ ᱴᱷᱮᱱ ᱛᱟᱦᱮᱸ ᱠᱟᱛᱮ ᱱᱤᱛᱚᱜ ᱫᱚ ᱟᱭᱢᱟ ᱞᱮᱠᱟ ᱟᱢ ᱫᱚ ᱱᱚᱜᱼᱚᱭ ᱵᱷᱚᱨᱛᱤ ᱦᱚᱲᱢᱚ ᱢᱮᱱᱟᱢᱟ, ᱚᱠᱟ ᱦᱤᱞᱳᱜ ᱮᱢ ᱚᱥᱟᱱᱚᱜᱼᱟ, ᱚᱠᱟᱨᱮ ᱵᱚᱨᱥᱤ ᱠᱚ ᱥᱮ ᱪᱮᱫ, ᱤᱧ ᱫᱚ ᱚᱠᱟ ᱤᱧ ᱫᱚᱧ ᱧᱮᱞ ᱥᱟᱢᱵᱲᱟᱣ ᱫᱟᱲᱮᱭᱟᱢᱟ? ᱟᱫᱚ ᱚᱱᱟ ᱤᱭᱟᱹᱛᱮ ᱦᱟᱸᱰᱮ ᱜᱮᱢ ᱚᱥᱟᱱᱚᱜᱼᱟ᱾ ᱢᱟ ᱱᱟᱦᱟᱜ ᱚᱱᱟ ᱫᱚᱧ ᱡᱩᱛᱟ᱾ ᱟᱞᱚᱢ ᱵᱷᱟᱵᱽᱱᱟ ᱵᱤᱴᱤ, ᱟᱞᱚᱢ ᱵᱷᱟᱵᱽᱱᱟ, ᱦᱳᱭ᱾ ᱟᱪᱪᱷᱟ, ᱴᱷᱤᱠ ᱜᱮᱭᱟ, ᱡᱟᱶᱟᱭ ᱦᱚᱧ ᱵᱩᱡᱷᱟᱹᱣᱮᱭᱟ᱾ ᱴᱷᱤᱠ ᱜᱮᱭᱟ᱾ ᱯᱟᱸᱡᱟᱧ ᱪᱟᱞᱟᱣ ᱞᱮᱱ ᱜᱮ᱾ ᱪᱮᱫ ᱪᱚᱠᱤᱱ ᱛᱟᱯᱟᱢᱮᱱ, ᱪᱮᱫ ᱪᱚ ᱵᱟᱝ᱾ ᱵᱟᱹᱦᱩ ᱠᱩᱲᱤ ᱢᱟᱭ ᱫᱟᱹᱲ ᱱᱟᱯᱚᱲ ᱠᱮᱫ᱾ ᱢᱟᱥᱮ, ᱩᱱᱤ ᱯᱟᱸᱡᱟᱧ ᱪᱟᱞᱟᱜᱼᱟ, ᱛᱚᱵᱮ ᱥᱮ, ᱯᱟᱸᱡᱟ ᱟᱹᱜᱩᱭᱮᱭᱟᱹᱧ, ᱛᱚᱵᱮ ᱥᱮ᱾ ᱛᱮᱦᱮᱧᱟᱜ ᱠᱟᱢ ᱫᱚ ᱤᱭᱟᱹᱭᱮᱱ ᱛᱤᱧᱟ, ᱠᱟᱹᱢᱦᱟᱹᱭᱮᱱ ᱛᱤᱧᱟ᱾ ᱩᱱᱤᱧ ᱯᱟᱸᱡᱟ ᱟᱹᱜᱩᱭᱮᱭᱟ, ᱛᱚᱵᱮ ᱥᱮ ᱠᱟᱹᱢᱤ ᱫᱚ ᱦᱩᱭᱩᱜᱼᱟ᱾ ᱪᱟᱞᱟᱣ ᱞᱮᱱ ᱜᱮ᱾ ᱪᱮᱫ ᱪᱚᱠᱤᱱ ᱛᱟᱯᱟᱢᱮᱱ, ᱪᱮᱫ ᱪᱚ ᱵᱟᱝ᱾ ᱱᱤᱝᱠᱟᱱ ᱦᱚᱲ ᱞᱟᱹᱭᱟᱢᱟᱭ? ᱪᱮᱫ ᱞᱟᱹᱭᱟᱢᱟ ᱱᱤᱝᱠᱟᱱ ᱦᱚᱲ ᱫᱚ ᱮᱱᱛᱮ? ᱪᱟᱞᱟᱣ ᱞᱮᱱ ᱜᱮ᱾ ᱮᱸᱫᱟ ᱦᱳ, ᱵᱟᱞᱟ ᱠᱚᱲᱟ᱾ ᱚ, ᱟᱵᱮᱱ ᱠᱟᱱᱟ ᱵᱮᱱ ᱜᱚ? ᱦᱮᱸ, ᱦᱮᱸ᱾ ᱫᱮᱞᱟ ᱚᱲᱟᱜ ᱥᱮᱫ ᱜᱮ ᱵᱚᱞᱚᱜ ᱵᱮᱱ᱾ ᱵᱟᱹᱞᱤᱧ ᱵᱚᱞᱚᱜ ᱠᱟᱱᱟ ᱚᱲᱟᱜ ᱥᱮᱫ, ᱱᱚᱜᱼᱚ ᱱᱚᱰᱮ ᱜᱮᱞᱤᱧ ᱫᱩᱲᱩᱵᱼᱟ᱾ ᱱᱚᱛᱮ ᱨᱮᱜᱮ ᱵᱮᱱ ᱫᱩᱲᱩᱵᱼᱟ? ᱦᱮᱸ, ᱱᱚᱛᱮ ᱜᱮ ᱢᱟᱹᱪᱤ ᱢᱮᱱᱟᱜ ᱠᱷᱟᱱ ᱱᱚᱛᱮ ᱞᱤᱧ ᱢᱟ ᱫᱩᱲᱩᱵ᱾ ᱚᱠᱟ ᱥᱮᱫ ᱪᱚᱭ ᱪᱟᱞᱟᱣ ᱠᱟᱱᱮ ᱮᱱᱟᱱ ᱨᱮ᱾ ᱚ, ᱮᱱᱟᱱ ᱨᱮ ᱥᱮᱱ ᱠᱟᱱᱟ? ᱦᱮᱸ᱾ ᱚ, ᱦᱮᱸ ᱛᱚ᱾ ᱢᱚᱡᱽ ᱫᱚ ᱢᱚᱡᱽ ᱵᱟᱲᱟ ᱜᱮ ᱦᱮᱱᱟᱜ ᱯᱮᱭᱟ? ᱦᱮᱸ, ᱢᱚᱡᱽ ᱜᱮ᱾ ᱦᱮᱸ᱾ ᱟᱫᱚ ᱛᱤ ᱨᱮᱪᱚ ᱵᱮᱱ ᱦᱮᱡ ᱮᱱ? ᱞᱟᱹᱭ ᱦᱚᱸ ᱵᱟᱵᱮᱱ ᱞᱟᱹᱭ ᱦᱚᱴᱚ ᱠᱟᱜ᱾ ᱵᱟᱹᱞᱤᱧ ᱞᱟᱹᱭ ᱦᱚᱴᱚ ᱠᱟᱫᱟ, ᱡᱷᱚᱜᱽᱲᱟᱭᱮᱫ ᱞᱤᱧᱟᱹᱭᱮ ᱢᱟᱨᱟᱝᱤᱡ, ᱚᱱᱟ ᱛᱮᱞᱤᱧ ᱫᱟᱹᱲ ᱠᱮᱫᱟ᱾ ᱟᱫᱚ ᱵᱟᱹᱞᱤᱧ ᱞᱟᱹᱭ ᱵᱟᱲᱟᱣᱟᱫ ᱵᱮᱱᱟ ᱟᱵᱮᱱ ᱦᱚᱸ᱾ ᱢᱮᱱ ᱫᱟᱞᱤᱧ ᱥᱮ ᱤᱧ ᱞᱟᱹᱭᱟᱭ ᱠᱷᱟᱱ ᱩᱱᱤ ᱦᱚᱸ ᱯᱟᱥᱮᱡ ᱩᱱᱤ ᱥᱮᱡᱚᱜ, ᱚᱱᱟᱛᱮ ᱵᱟᱹᱞᱤᱧ ᱞᱟᱹᱭᱟᱫ ᱵᱮᱱᱟ ᱟᱵᱮᱱ ᱫᱚ᱾ ᱟᱫᱚ ᱵᱟᱵᱮᱱ ᱞᱟᱹᱭ ᱦᱚᱴᱚ ᱠᱟᱜᱼᱟ ᱵᱟᱹᱦᱩ, ᱵᱟᱵᱮᱱ ᱞᱟᱹᱭ ᱦᱚᱴᱚ ᱟᱹᱞᱤᱧᱟ᱾ ᱚᱱᱟ ᱪᱤᱠᱟᱹᱞᱤᱧ ᱩᱱᱤ ᱥᱮᱡᱚᱜᱼᱟ ᱵᱚᱞᱮ? ᱵᱟᱹᱞᱤᱧ ᱩᱱᱤ ᱥᱮᱡᱚᱜᱼᱟ᱾ ᱟᱹᱞᱤᱧ ᱦᱚᱸ ᱟᱵᱮᱱ ᱞᱮᱠᱟᱜᱮ ᱢᱤᱫᱴᱟᱝ ᱵᱟᱹᱦᱩ ᱠᱩᱲᱤ ᱞᱤᱧ ᱦᱩᱭ ᱞᱮᱱᱟ᱾ ᱦᱮᱸ, ᱮᱱᱛᱮᱫ ᱱᱚᱣᱟ ᱢᱟ ᱴᱷᱤᱠ ᱵᱮᱱ ᱢᱮᱱᱮᱫ ᱠᱟᱱ ᱟᱵᱮᱱ ᱢᱟ᱾ ᱦᱮᱸ᱾ ᱟᱫᱚ ᱢᱟ, ᱫᱮᱞᱟ, ᱪᱟᱞᱟᱜ ᱟᱞᱟᱝ᱾ ᱢᱟ᱾ ᱟᱫᱚ ᱟᱹᱞᱤᱧ ᱵᱟᱵᱟ ᱚᱠᱟ ᱥᱮᱫ ᱪᱚᱭ ᱪᱟᱞᱟᱣ ᱟᱠᱟᱱᱟ, ᱩᱱᱤ ᱮᱱᱛᱮᱫ ᱦᱮᱡ ᱞᱮᱱ ᱜᱮ, ᱟᱫᱚ ᱪᱟᱞᱟᱣ ᱠᱷᱟᱡ ᱞᱤᱧ ᱪᱟᱞᱟᱜᱼᱟ ᱮᱱᱛᱮᱫ᱾ ᱚ᱾ ᱧᱟᱯᱟᱢ ᱱᱟᱭ ᱵᱮᱱ᱾ ᱛᱤᱱ ᱟᱱᱮᱡ ᱪᱚᱭ ᱦᱤᱡᱩᱜ ᱮᱱᱛᱮᱫ? ᱦᱤᱡᱩᱜᱼᱟᱭ ᱦᱟᱸᱜ᱾ ᱚ, ᱦᱮᱡ ᱠᱟᱱᱟ ᱯᱮ? ᱦᱮᱸ ᱦᱳ, ᱦᱮᱡ ᱡᱤᱨᱟᱹᱣᱮᱱ ᱵᱚ᱾ ᱚ, ᱢᱟ᱾ ᱦᱮᱡ ᱠᱟᱛᱮ ᱵᱚ ᱨᱚᱦᱚᱲᱮᱱ᱾ ᱨᱚᱦᱚᱲ ᱱᱟᱵᱚᱱ᱾ ᱛᱚᱵᱮ, ᱚᱲᱟᱜ ᱠᱚ ᱥᱮᱫ ᱫᱚ ᱪᱮᱫ ᱞᱮᱠᱟ ᱢᱮᱱᱟᱜ ᱵᱟᱲᱟ ᱵᱚᱱᱟ? ᱱᱟᱯᱟᱭ ᱜᱮ᱾ ᱟᱪᱪᱷᱟ᱾ ᱱᱟᱯᱟᱭ ᱜᱮ ᱦᱮᱱᱟᱜ ᱵᱚᱱᱟ ᱟᱵᱚ ᱫᱚ᱾ ᱟᱨ ᱱᱚᱛᱮ ᱟᱯᱮ ᱜᱮ? ᱱᱚᱛᱮ ᱟᱵᱚ ᱦᱚᱸ ᱱᱚᱜᱼᱚ ᱱᱚᱝᱠᱟ ᱡᱟᱦᱟᱸ ᱞᱮᱠᱟ ᱫᱚ ᱢᱚᱡᱽ ᱫᱚ ᱢᱚᱡᱽ ᱜᱮ ᱢᱮᱱᱟᱜ ᱦᱟᱛᱟᱲ ᱵᱚᱱᱟ᱾ ᱦᱮᱸ᱾ ᱟᱫᱚ ᱛᱮᱦᱮᱧ ᱦᱟᱹᱵᱤᱡ ᱫᱚ ᱪᱚᱴ ᱨᱮᱱ ᱫᱟᱭᱟ ᱫᱩᱞᱟᱹᱲ ᱛᱮ ᱢᱚᱡᱽ ᱜᱮ ᱢᱮᱱᱟᱜ ᱵᱟᱲᱟ ᱵᱚᱱᱟ᱾ ᱟᱨ ᱢᱚᱡᱽ ᱜᱮᱵᱚᱱ ᱛᱟᱦᱮᱸ ᱞᱮᱱ ᱠᱷᱟᱱ ᱚᱱᱟ ᱜᱮᱵᱚᱱ ᱟᱥᱚᱜ ᱠᱟᱱᱟ᱾ ᱦᱮᱸ, ᱦᱮᱸ, ᱱᱟᱯᱟᱭ ᱵᱚ ᱛᱟᱦᱮᱸ ᱞᱮᱱ ᱠᱷᱟᱱ ᱵᱟᱠᱷᱟᱡ᱾ ᱦᱮᱸ, ᱵᱟᱠᱷᱟᱡ ᱫᱚ᱾ ᱦᱮᱸ᱾ ᱟᱫᱚᱞᱮ ᱢᱮᱱᱫᱟ, ᱦᱮᱡ ᱟᱠᱟᱱ ᱵᱚᱱ ᱵᱚᱞᱮ ᱩᱱᱤ ᱠᱤᱢᱤᱱ ᱞᱮ᱾ ᱦᱮᱸ᱾ ᱩᱱᱤ ᱢᱟ ᱛᱤ ᱨᱮᱪᱚᱭ ᱦᱮᱡ ᱮᱱ᱾ ᱦᱚᱯᱚᱱ ᱮᱨᱟ ᱛᱟᱯᱮ? ᱦᱮᱸ, ᱟᱵᱚ ᱦᱚᱸ ᱵᱟᱵᱚᱱ ᱛᱟᱦᱮᱸ ᱠᱟᱱᱟ ᱚᱲᱟᱜ ᱨᱮᱫᱚ, ᱚᱱᱛᱮ ᱵᱚᱱ ᱪᱟᱞᱟᱣ ᱠᱟᱱᱟ ᱛᱟᱦᱮᱱᱟ ᱵᱟᱲᱜᱮ ᱥᱮᱫ᱾ ᱟᱫᱚ ᱦᱮᱡ ᱮ ᱨᱟᱜ ᱮᱫ ᱠᱟᱱᱟᱭ᱾ ᱟᱫᱚ ᱵᱚᱱ ᱢᱮᱱᱫᱟ, ᱪᱤᱠᱟᱹᱭᱮᱱᱟ ᱵᱚᱞᱮ, ᱪᱮᱫ ᱮ ᱨᱟᱜ ᱮᱫᱟ? ᱟᱫᱚ ᱞᱟᱹᱭ ᱵᱟᱲᱟᱣᱟᱫ ᱞᱮᱭᱟ ᱵᱚᱞᱮ ᱡᱷᱚᱜᱽᱲᱟ ᱛᱟᱯᱟᱢ ᱱᱟᱞᱤᱧ ᱡᱟᱶᱟᱭ ᱛᱟᱹᱞᱤᱧ᱾ ᱪᱮᱫ ᱪᱚᱠᱤᱱ ᱛᱟᱯᱟᱢᱮᱱ ᱪᱮᱫ ᱪᱚ ᱵᱟᱝ᱾ ᱟᱫᱚ ᱛᱷᱚᱲᱟ ᱜᱟᱱ ᱚᱱᱟ ᱜᱮᱞᱮ ᱢᱮᱛᱟᱣ ᱫᱮᱭᱟ, ᱢᱟ ᱟᱪᱪᱷᱟ, ᱤᱱᱠᱟ ᱫᱚ ᱡᱩᱨᱤ ᱯᱟᱹᱨᱤ ᱠᱚ ᱛᱟᱯᱟᱢᱚᱜ ᱜᱮᱭᱟ᱾ ᱟᱫᱚ ᱥᱟᱢᱡᱷᱟᱣ ᱵᱩᱡᱷᱟᱹᱣ ᱠᱤᱱ ᱯᱮ ᱟᱯᱮ ᱦᱚᱸ ᱱᱟ᱾ ᱦᱮᱸ, ᱚᱱᱟ ᱜᱮᱵᱚᱱ ᱢᱮᱱ ᱮᱫᱟ, ᱟᱵᱚ ᱢᱟ ᱵᱟᱰᱟᱭ ᱦᱚᱸ ᱵᱟᱵᱚᱱ ᱵᱟᱰᱟᱭ ᱮᱱᱛᱮ, ᱞᱟᱹᱭ ᱦᱚᱸ ᱵᱟᱭ ᱞᱟᱹᱭᱟᱫ ᱵᱚᱱ᱾ ᱟᱫᱚ ᱱᱩᱭ ᱜᱤᱫᱽᱨᱟᱹ ᱦᱚᱸ ᱪᱮᱫ ᱮᱢ ᱢᱮᱛᱟᱭᱟ, ᱞᱟᱹᱞᱟᱹᱭ ᱦᱩᱭᱩᱜᱼᱟ᱾ ᱞᱟᱹᱭ ᱟᱵᱚᱱᱟᱭ ᱛᱚᱵᱮ ᱛᱚ᱾ ᱟᱪᱪᱷᱟ, ᱟᱞᱮ ᱦᱚᱸᱞᱮ ᱢᱮᱱ ᱵᱟᱲᱟᱣᱟᱭᱟ, ᱜᱚᱜᱚ ᱵᱟᱵᱟ ᱚᱱᱟᱛᱮ ᱢᱮᱱᱟᱜ ᱞᱮᱭᱟ, ᱜᱚᱜᱚ ᱵᱟᱵᱟ ᱴᱷᱮᱡ ᱫᱩᱠ ᱥᱩᱠ ᱵᱟᱯᱮ ᱞᱟᱹᱭ ᱠᱷᱟᱡ ᱚᱠᱚᱭ ᱦᱟᱦᱟᱜ ᱫᱚ ᱢᱮᱱᱟ, ᱥᱮ ᱵᱟᱝ? ᱵᱟᱠᱷᱟᱡ ᱫᱚ, ᱦᱮᱸ᱾ ᱟᱪᱪᱷᱟ, ᱟᱵᱚ ᱵᱚᱱ ᱵᱩᱡᱷᱟᱹᱣ ᱵᱟᱲᱟᱭᱟ, ᱟᱯᱮ ᱦᱚᱸ ᱵᱩᱡᱷᱟᱹᱣᱟᱭ ᱯᱮ᱾ ᱪᱤᱠᱟᱹᱭᱟᱢ, ᱜᱤᱫᱽᱨᱟᱹ ᱡᱩᱨᱤ ᱯᱟᱹᱨᱤ ᱤᱱᱟᱹ ᱫᱚᱠᱚ ᱛᱟᱯᱟᱢᱚᱜ ᱜᱮᱭᱟ᱾ ᱛᱟᱯᱟᱢ ᱜᱮ᱾ ᱦᱮᱸ, ᱵᱟᱠᱷᱟᱡ ᱫᱚ᱾ ᱟᱫᱚ ᱱᱚᱝᱠᱟ ᱫᱟᱹᱲ ᱠᱟᱛᱮ ᱫᱚ ᱵᱟᱝ ᱡᱩᱛᱩᱜᱼᱟ᱾ ᱵᱟᱝ ᱡᱩᱛᱩᱜᱼᱟ᱾ ᱟᱞᱮ ᱦᱚᱸᱞᱮ ᱢᱮᱱ ᱵᱟᱲᱟᱣᱟᱫᱮᱭᱟ᱾ ᱦᱮᱸ, ᱦᱮᱸ᱾ ᱟᱫᱚ ᱢᱟ ᱛᱚᱵᱮ, ᱱᱚᱜᱼᱚᱭ ᱟᱯᱮ ᱦᱚᱸ ᱮᱥᱠᱟᱨ ᱦᱚᱲ, ᱛᱚᱵᱮ ᱪᱟᱞᱟᱜ ᱯᱮ᱾ ᱪᱤᱠᱟᱹᱭᱟᱵᱚᱱ, ᱥᱮ ᱜᱤᱫᱽᱨᱟᱹ ᱫᱚ ᱵᱟᱵᱚᱱ ᱫᱚᱦᱚ ᱠᱟᱜᱼᱟ, ᱥᱮ ᱵᱟᱝ? ᱦᱮᱸ, ᱵᱟᱠᱷᱟᱡ ᱫᱚ ᱢᱤᱫ ᱚᱲᱟᱜ ᱨᱮᱱ ᱦᱚᱲ ᱫᱚ ᱛᱟᱯᱟᱢ ᱫᱚ ᱦᱩᱭᱩᱜ ᱜᱮᱭᱟ᱾ ᱤᱱᱟᱹᱜ ᱫᱚ ᱦᱩᱭᱩᱜ ᱜᱮᱭᱟ᱾ ᱦᱮᱸ᱾ ᱡᱩᱫᱤ ᱱᱤᱛᱚᱜ ᱛᱟᱯᱟᱢ ᱦᱩᱭᱱᱟ, ᱚᱸᱰᱮ ᱠᱷᱚᱱᱮᱢ ᱫᱟᱹᱲ ᱠᱮᱫᱟ, ᱟᱨᱦᱚᱸ ᱯᱟᱥᱮᱡ ᱜᱟᱯᱟ ᱚᱠᱚᱭ ᱴᱷᱮᱡ ᱪᱚᱢ ᱛᱟᱯᱟᱢᱟ, ᱚᱸᱰᱮ ᱠᱷᱚᱱ ᱦᱚᱸᱢ ᱫᱟᱹᱲᱟ᱾ ᱟᱫᱚ ᱚᱠᱟ ᱥᱮᱫ ᱮᱢ ᱫᱟᱹᱲᱟ? ᱛᱤᱱᱟᱹᱜ ᱮᱢ ᱫᱟᱹᱲᱟ? ᱚᱠᱟᱛᱮᱢ ᱪᱟᱞᱟᱜᱼᱟ? ᱵᱟᱠᱷᱟᱡ ᱫᱚ᱾ ᱟᱯᱱᱟᱨ ᱚᱲᱟᱜ ᱠᱷᱚᱡ ᱫᱚ᱾ ᱵᱟᱠᱷᱟᱡ ᱫᱚ ᱚᱠᱟᱛᱮᱢ ᱪᱟᱞᱟᱜᱼᱟ? ᱦᱮᱸ᱾ ᱦᱮᱸ? ᱟᱫᱚ ᱢᱟ, ᱵᱟᱵᱚᱱ ᱫᱮᱨᱤᱭᱮᱫᱟ᱾ ᱦᱮᱸ᱾ ᱪᱟᱞᱟᱜ ᱟᱞᱮ᱾ ᱟᱪᱪᱷᱟ, ᱴᱷᱤᱠ᱾ ᱦᱮᱸ᱾ ᱮ ᱵᱤᱴᱤ, ᱚᱸᱰᱮ ᱦᱚᱸ ᱢᱩᱱᱰᱨᱤ᱾ ᱞᱮ ᱵᱟᱹᱜᱤ ᱠᱟᱜ ᱠᱚᱣᱟ, ᱮᱥᱠᱟᱨ ᱦᱚᱲ᱾ ᱚᱲᱟᱜ ᱫᱩᱣᱟᱹᱨ ᱞᱮ ᱵᱟᱹᱜᱤ ᱠᱟᱜᱼᱟ᱾ ᱢᱤᱦᱩ ᱢᱮᱨᱚᱢ ᱠᱚ ᱢᱮᱱᱟᱜ ᱠᱚᱣᱟ᱾ ᱟᱪᱪᱷᱟ, ᱟᱪᱪᱷᱟ᱾ ᱨᱩᱣᱟᱹᱲ ᱜᱚᱫᱚᱜ᱾ ᱟᱪᱪᱷᱟ, ᱨᱩᱣᱟᱹᱲ᱾ ᱮ ᱵᱤᱴᱤ, ᱢᱩᱱᱰᱨᱤ᱾ ᱳᱭ᱾ ᱦᱤᱡᱩᱜ ᱢᱮ ᱵᱤᱴᱤ, ᱦᱟᱱᱦᱟᱨ ᱢᱮ ᱦᱮᱡ ᱠᱟᱱ᱾ ᱪᱟᱞᱟᱜ ᱟᱵᱮᱱ ᱵᱚᱞᱮ᱾ ᱦᱮᱸ ᱵᱟ, ᱪᱟᱞᱟᱜ ᱠᱟᱹᱱᱟᱹᱧ᱾ ᱴᱷᱤᱠ ᱜᱮᱭᱟ, ᱟᱪᱪᱷᱟ᱾ ᱢᱟ ᱛᱚᱵᱮ ᱡᱤᱨᱟᱹᱣ ᱦᱟᱛᱟᱲᱚᱜ ᱯᱮ᱾ ᱟᱫᱚ ᱢᱤᱫ ᱯᱟᱴ ᱜᱟᱱ ᱞᱮ ᱧᱮᱞ ᱟᱹᱜᱩ ᱯᱮᱭᱟ᱾ ᱵᱟᱝ, ᱵᱟᱝ᱾